ᱡᱚᱦᱟᱨ ᱜᱮ ᱥᱟᱱᱟᱢ ᱠᱚ, ᱟᱹᱠᱤᱞ ᱜᱮᱭᱟᱱ ᱤᱭᱩᱴᱩᱵᱽ ᱪᱮᱱᱮᱞ ᱛᱤᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱟᱠᱩᱞᱟ ᱥᱚᱨᱮᱱ᱾ ᱱᱚᱣᱟ ᱵᱷᱤᱰᱤᱭᱳ ᱨᱮᱫᱚ ᱵᱚ ᱵᱟᱰᱟᱭᱟ ᱜᱨᱚᱦᱚ ᱵᱟᱝᱢᱟ ᱮᱸᱜᱮᱞ ᱠᱚᱣᱟᱜ ᱧᱩᱛᱩᱢ᱾ ᱛᱚᱵᱮ ᱜᱟᱛᱮ ᱠᱚ, ᱫᱮᱞᱟ ᱡᱟᱹᱥᱛᱤ ᱵᱟᱝ ᱯᱚᱞᱚᱢ ᱠᱟᱛᱮ ᱵᱚᱱ ᱮᱛᱚᱦᱚᱵ ᱞᱮᱜᱮ ᱛᱮᱦᱮᱧᱟᱜ ᱵᱷᱤᱰᱤᱭᱳ᱾ ᱯᱩᱭᱞᱩ ᱨᱮᱫᱚ ᱦᱤᱡᱩᱜ ᱠᱟᱱᱟ ᱛᱟᱵᱚ ᱦᱟᱸᱜ ᱵᱩᱫᱷᱚ, ᱟᱨ ᱱᱩᱭ ᱫᱚ ᱤᱝᱞᱤᱥ ᱛᱮᱫᱚ ᱠᱚ ᱢᱮᱛᱟᱭ ᱠᱟᱱᱟ ᱢᱚᱨᱠᱚᱨᱤ, ᱟᱨ ᱟᱵᱚ ᱥᱟᱱᱛᱟᱲ ᱛᱮᱫᱚ ᱱᱩᱭ ᱜᱨᱚᱦᱚ ᱫᱚ ᱵᱟᱝᱢᱟ ᱱᱩᱭ ᱮᱸᱜᱮᱞ ᱫᱚᱵᱚ ᱢᱮᱛᱟᱭ ᱠᱟᱱᱟ ᱮᱞᱟᱝ ᱮᱸᱜᱮᱞ᱾ ᱫᱚᱥᱟᱨ ᱫᱚ ᱥᱩᱠᱨᱚ, ᱟᱨ ᱱᱩᱭ ᱥᱩᱠᱨᱚ ᱜᱨᱚᱦᱚ ᱫᱚ ᱤᱝᱞᱤᱥ ᱛᱮᱫᱚ ᱵᱷᱮᱱᱩᱥ ᱠᱚ ᱢᱮᱛᱟᱭ ᱠᱟᱱᱟ, ᱟᱨ ᱟᱵᱚ ᱥᱟᱱᱛᱟᱲ ᱛᱮᱫᱚ ᱢᱟᱨᱥᱟᱞ ᱮᱸᱜᱮᱞ ᱵᱚ ᱢᱮᱛᱟᱭ ᱠᱟᱱᱟ᱾ ᱛᱮᱥᱟᱨ ᱨᱮᱫᱚ ᱯᱨᱩᱛᱷᱤᱵᱤ, ᱟᱨ ᱱᱩᱭ ᱫᱚ ᱤᱝᱞᱤᱥ ᱛᱮᱫᱚ ᱟᱨᱛᱷ, ᱟᱨ ᱟᱵᱚ ᱥᱟᱱᱛᱟᱲ ᱛᱮᱫᱚ ᱫᱷᱟᱹᱨᱛᱤ, ᱟᱨ ᱵᱟᱝᱢᱟ ᱢᱤᱨᱛᱷᱤᱠᱟ ᱦᱚᱸᱵᱚ ᱢᱮᱛᱟᱭ ᱠᱟᱱᱟ᱾ ᱯᱩᱱᱟᱜ ᱨᱮᱫᱚ ᱢᱚᱝᱜᱚᱲ ᱜᱨᱚᱦᱚ, ᱟᱨ ᱱᱩᱭ ᱫᱚ ᱤᱝᱞᱤᱥ ᱛᱮᱫᱚ ᱢᱟᱨᱥ, ᱟᱨ ᱟᱵᱚ ᱥᱟᱱᱛᱟᱲ ᱛᱮᱫᱚ ᱴᱤᱨᱟᱹ᱾ ᱚᱱᱟ ᱛᱟᱭᱚᱢ ᱫᱚ ᱵᱨᱩᱦᱚᱥᱯᱚᱛᱤ, ᱱᱩᱭ ᱫᱚ ᱤᱝᱞᱤᱥ ᱛᱮᱫᱚ ᱠᱚ ᱢᱮᱛᱟᱭ ᱠᱟᱱᱟ ᱡᱩᱯᱤᱴᱚᱨ, ᱟᱨ ᱟᱵᱚ ᱥᱟᱱᱛᱟᱲ ᱛᱮᱫᱚ ᱨᱟᱡᱽ᱾ ᱚᱱᱟ ᱛᱟᱭᱚᱢ ᱫᱚ ᱥᱚᱱᱤ, ᱤᱝᱞᱤᱥ ᱛᱮᱫᱚ ᱥᱟᱴᱟᱨᱱ, ᱟᱨ ᱟᱵᱚ ᱥᱟᱱᱛᱟᱲ ᱛᱮᱫᱚ ᱫᱷᱤᱨᱤ ᱮᱸᱜᱮᱞ ᱵᱚ ᱢᱮᱛᱟᱭ ᱠᱟᱱᱟ᱾ ᱚᱱᱟ ᱛᱟᱭᱚᱢ ᱫᱚ ᱤᱱᱫᱨᱚ, ᱤᱝᱞᱤᱥ ᱛᱮᱫᱚ ᱤᱭᱩᱨᱮᱱᱥ, ᱟᱨ ᱵᱟᱝ ᱟᱵᱚ ᱥᱟᱱᱛᱟᱲ ᱛᱮᱫᱚ ᱵᱚᱸᱜᱟ ᱮᱸᱜᱮᱞ ᱵᱚ ᱢᱮᱛᱟᱭ ᱠᱟᱱᱟ᱾ ᱚᱱᱟ ᱛᱟᱭᱚᱢ ᱫᱚ ᱵᱚᱨᱩᱬᱚ, ᱤᱝᱞᱤᱥ ᱛᱮᱫᱚ ᱱᱮᱯᱪᱩᱱ ᱠᱚ ᱢᱮᱛᱟᱭ ᱠᱟᱱᱟ, ᱟᱨ ᱟᱵᱚ ᱥᱟᱱᱛᱟᱲ ᱛᱮᱫᱚ ᱵᱷᱩᱛ ᱮᱸᱜᱮᱞ ᱵᱚ ᱢᱮᱛᱟᱭ ᱠᱟᱱᱟ᱾ ᱢᱩᱪᱟᱹᱫ ᱨᱮᱫᱚ ᱡᱚᱢᱚ, ᱤᱝᱞᱤᱥ ᱛᱮᱫᱚ ᱯᱞᱚᱴᱳ, ᱟᱨ ᱟᱵᱚ ᱥᱟᱱᱛᱟᱲ ᱛᱮᱫᱚ ᱡᱚᱢ ᱨᱟᱡᱟ ᱮᱸᱜᱮᱞ ᱵᱚ ᱢᱮᱛᱟᱭ ᱠᱟᱱᱟ᱾ ᱱᱚᱰᱮ ᱞᱟᱹᱭ ᱛᱚᱨᱟ ᱜᱟᱱᱚᱜᱼᱟ, ᱱᱩᱠᱩ ᱟᱨᱮ ᱮᱸᱜᱮᱞ ᱵᱟᱝᱢᱟ ᱱᱚᱵᱚ ᱜᱨᱚᱦᱚ ᱠᱷᱚᱱ ᱫᱚ ᱱᱮᱛᱟᱨ ᱫᱚ ᱤᱨᱟᱹᱞ ᱜᱚᱴᱮᱡ ᱜᱮ ᱯᱚᱛᱚᱵ ᱠᱚᱨᱮ ᱫᱚᱠᱚ ᱧᱮᱞᱚᱜ ᱠᱟᱱᱟ᱾ ᱛᱚ ᱱᱮᱛᱟᱨ ᱜᱤᱫᱟᱹᱨ ᱠᱚᱫᱚ ᱜᱨᱚᱦᱚ ᱡᱩᱫᱤᱢ ᱠᱩᱞᱤ ᱠᱚᱣᱟ ᱛᱤᱱᱟᱹᱜ ᱟᱠᱚ, ᱤᱱᱟᱹ ᱠᱷᱟᱱ ᱩᱱᱠᱩ ᱫᱚ 18ᱴᱤ ᱵᱟᱝᱢᱟ ᱤᱨᱟᱹᱞ ᱜᱚᱴᱮᱡ ᱜᱮᱠᱚ ᱞᱟᱹᱭᱟ᱾ ᱟᱨ ᱱᱩᱭ ᱯᱞᱚᱴᱳ ᱮᱸᱜᱮᱞ ᱫᱚ, ᱱᱩᱭ ᱫᱚ ᱜᱨᱚᱦᱚ ᱠᱷᱚᱱ ᱵᱟᱝᱢᱟ ᱮᱸᱜᱮᱞ ᱠᱷᱚᱱ ᱫᱚᱠᱚ ᱚᱪᱚᱜ ᱟᱠᱟᱫᱮᱭᱟ ᱟᱨ ᱵᱟᱝᱢᱟ ᱵᱟᱠᱚ ᱦᱤᱥᱟᱹᱵᱮ ᱠᱟᱱᱟ ᱱᱮᱛᱟᱨ ᱫᱚ᱾ ᱛᱚᱵᱮ ᱜᱟᱛᱮ ᱠᱚ, ᱱᱚᱣᱟ ᱵᱷᱤᱰᱤᱭᱳ ᱫᱚ ᱦᱩᱰᱤᱧ ᱫᱷᱟᱨᱟ ᱜᱮ ᱛᱟᱦᱮᱸ ᱠᱟᱱᱟ᱾ ᱛᱚ ᱱᱚᱝᱠᱟ ᱜᱮ ᱱᱟᱣᱟ ᱱᱟᱣᱟ ᱵᱷᱤᱰᱤᱭᱳ ᱧᱮᱞ ᱞᱟᱹᱜᱤᱫ ᱠᱷᱟᱱ ᱪᱮᱱᱮᱞ ᱛᱟᱵᱚ ᱥᱟᱵᱥᱠᱨᱟᱭᱤᱵ ᱯᱮ᱾ ᱢᱟ ᱛᱚᱵᱮ ᱟᱨ ᱢᱤᱫᱴᱟᱝ ᱱᱟᱣᱟ ᱵᱷᱤᱰᱤᱭᱳ ᱨᱮ ᱦᱟᱸᱜ ᱵᱚᱱ ᱧᱟᱯᱟᱢᱟ᱾ ᱥᱟᱱᱟᱢ ᱠᱚ ᱱᱟᱯᱟᱭ ᱜᱮᱵᱚᱱ ᱛᱟᱦᱮᱱ ᱢᱟ᱾ ᱡᱚᱦᱟᱨ ᱜᱮ᱾